ᱠᱷᱟᱛᱨᱟ ᱨᱮ ᱢᱮᱱᱟᱜᱼᱟ ᱵᱟᱦᱨᱟᱜᱟᱲᱟ ᱟᱹᱛᱩ ᱨᱮᱱᱟᱜ ᱚᱥᱛᱤᱛᱛᱚ᱾ ᱦᱟᱨ ᱥᱟᱞ ᱱᱟᱹᱭ ᱨᱮᱱᱟᱜ ᱫᱷᱟᱨ ᱛᱮ ᱞᱤᱸᱡᱤᱜ ᱠᱟᱱᱟ 30 ᱯᱷᱤᱴ ᱦᱟᱥᱟ᱾ ᱥᱚᱵᱚᱨᱱᱟᱠᱷᱟ ᱱᱟᱹᱭ ᱛᱮ ᱪᱟᱵᱟᱭᱮᱱᱟ ᱛᱩᱨᱩᱭ ᱜᱚᱴᱟᱝ ᱟᱹᱛᱩ᱾ ᱱᱤᱛᱚᱜ ᱢᱚᱦᱩᱞ ᱰᱟᱝᱨᱤ ᱟᱨ ᱵᱟᱢᱰᱳᱞ ᱪᱮᱛᱟᱱ ᱨᱮ ᱥᱚᱝᱠᱚᱴ ᱢᱮᱱᱟᱜᱼᱟ᱾ ᱱᱤᱛᱚᱜ 2000 ᱮᱠᱚᱨ ᱦᱟᱥᱟ ᱱᱟᱹᱭ ᱨᱮ ᱢᱮᱥᱟ ᱟᱠᱟᱱᱟ, ᱢᱮᱱᱠᱷᱟᱱ ᱱᱤᱛᱚᱜ ᱦᱚᱸ ᱪᱟᱹᱥᱤ ᱫᱚ ᱞᱟᱜᱟᱱ ᱠᱚ ᱮᱢᱮᱫ ᱜᱮᱭᱟ᱾ ᱯᱷᱩᱡᱚᱱ ᱴᱩᱰᱩ ᱛᱟᱹᱠᱤᱱ ᱠᱤᱱ ᱞᱟᱹᱭ ᱠᱮᱜᱼᱟ ᱡᱮ ᱥᱟᱦᱤᱛᱛᱚ ᱟᱠᱟᱫᱮᱢᱤ ᱠᱚ ᱵᱤᱠᱟᱥ ᱞᱟᱹᱜᱤᱫ ᱥᱚᱢᱟᱡᱽ ᱨᱤᱱ ᱡᱩᱣᱟᱹᱱ ᱠᱚ ᱞᱟᱦᱟ ᱥᱮᱫ ᱦᱤᱡᱩᱜ ᱯᱮ᱾ ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱨᱮ ᱢᱮᱱᱟᱜ ᱵᱟᱦᱨᱟᱜᱟᱲᱟ ᱯᱨᱚᱠᱷᱚᱸᱰ ᱨᱮ ᱥᱚᱵᱚᱨᱱᱟᱠᱷᱟ ᱱᱟᱹᱭ ᱛᱮ ᱦᱩᱭᱩᱜ ᱠᱟᱱ ᱠᱟᱴᱟᱣ ᱪᱟᱹᱥᱤ ᱠᱚ ᱞᱟᱹᱜᱤᱫ ᱟᱯᱷᱚᱫ ᱵᱮᱱᱟᱣ ᱟᱠᱟᱱᱟ᱾ ᱪᱟᱹᱥᱤ ᱠᱚᱣᱟᱜ ᱦᱤᱥᱟᱹᱵ ᱛᱮ ᱛᱩᱨᱩᱭ ᱜᱚᱴᱟᱝ ᱟᱹᱛᱩ ᱱᱟᱹᱭ ᱨᱮ ᱢᱤᱞᱟᱹᱣ ᱮᱱᱟ᱾ ᱚᱱᱟ ᱠᱚ ᱟᱹᱛᱩ ᱫᱚ ᱦᱩᱭᱩᱜ ᱠᱟᱱᱟ ᱠᱟᱢᱟᱨ ᱟᱨᱟ, ᱛᱟᱞ ᱴᱤᱠᱨᱤ, ᱢᱚᱦᱮᱥᱯᱩᱨ, ᱥᱳᱱᱟᱯᱮᱴᱤᱭᱟ, ᱵᱟᱞᱤᱯᱟᱞ ᱟᱨ ᱥᱟᱢᱵᱚᱞᱥᱟᱦᱤ ᱨᱮᱱᱟᱜ ᱟᱹᱛᱩ ᱠᱚᱫᱚ ᱪᱟᱵᱟᱭᱮᱱᱟ᱾ ᱱᱤᱛᱚᱜ ᱫᱚ ᱢᱚᱦᱚᱞ ᱰᱟᱝᱨᱤ ᱟᱨ ᱵᱟᱢᱰᱳᱞ ᱟᱹᱛᱩ ᱪᱮᱛᱟᱱ ᱨᱮ ᱠᱷᱟᱛᱨᱟ ᱢᱟᱸᱰᱨᱟᱜ ᱠᱟᱱᱟ᱾ ᱪᱟᱹᱥᱤ ᱠᱚᱣᱟᱜ ᱢᱚᱴᱟᱢᱩᱴᱤ 2000 ᱮᱠᱚᱨ ᱡᱟᱹᱢᱤᱱ ᱦᱟᱥᱟ ᱱᱟᱹᱭ ᱨᱮ ᱢᱮᱥᱟᱭᱮᱱᱟ, ᱢᱮᱱᱠᱷᱟᱱ ᱪᱟᱹᱥᱤ ᱠᱚᱫᱚ ᱚᱱᱟ ᱦᱟᱥᱟ ᱨᱮᱱᱟᱜ ᱞᱟᱜᱟᱱ ᱠᱚ ᱮᱢᱮᱫ ᱜᱮᱭᱟ᱾ ᱪᱟᱹᱥᱤ ᱠᱚᱣᱟᱜ ᱠᱤᱪᱷᱩ ᱜᱟᱱ ᱦᱤᱥᱥᱟ ᱠᱚᱫᱚ ᱵᱟᱞᱤᱜᱷᱟᱴ ᱨᱮ ᱵᱚᱫᱚᱞ ᱟᱠᱟᱱᱟ᱾ ᱱᱟᱹᱭ ᱨᱮ ᱢᱤᱞᱟᱹᱣ ᱟᱠᱟᱱ ᱟᱹᱛᱩ ᱨᱤᱱ ᱠᱤᱪᱷᱩ ᱜᱟᱱ ᱦᱚᱲ ᱠᱚᱫᱚ ᱢᱚᱦᱚᱞ ᱰᱟᱝᱨᱤ ᱨᱮᱠᱚ ᱛᱟᱦᱮᱸᱭᱮᱱᱟ ᱟᱨ ᱠᱤᱪᱷᱩ ᱜᱟᱱ ᱜᱷᱟᱨᱚᱸᱡᱽ ᱫᱚ ᱱᱟᱹᱭ ᱯᱟᱨᱚᱢ ᱳᱰᱤᱥᱟ ᱥᱤᱢᱟᱹ ᱨᱮᱱᱟᱜ ᱟᱹᱛᱩ ᱨᱮ ᱪᱟᱞᱟᱣ ᱠᱟᱛᱮ ᱠᱚ ᱛᱟᱦᱮᱸᱭᱮᱱᱟ᱾ ᱟᱹᱛᱩ ᱦᱚᱲ ᱠᱚᱠᱚ ᱞᱟᱹᱭᱟ ᱡᱮ ᱥᱟᱞ 1900 ᱨᱮᱱᱟᱜ ᱡᱚᱱᱜᱚᱱᱱᱟ ᱨᱮ ᱠᱚᱞᱦᱟᱱ ᱨᱮᱱᱟᱜ ᱡᱚᱛᱚ ᱠᱷᱚᱱ ᱢᱟᱨᱟᱝ ᱟᱹᱛᱩ ᱠᱟᱢᱟᱨ ᱟᱨᱟ ᱛᱟᱦᱮᱸᱜᱼᱟ᱾ ᱟᱹᱛᱩ ᱨᱮᱱᱟᱜ ᱟᱵᱟᱫᱤ ᱢᱚᱴᱟᱢᱩᱴᱤ 1200 ᱦᱚᱲ ᱠᱚ ᱛᱟᱦᱮᱸᱜᱼᱟ᱾ 1921 ᱨᱮᱱᱟᱜ ᱵᱟᱱ ᱛᱮ ᱟᱹᱛᱩ ᱠᱚᱫᱚ ᱪᱷᱤᱝ ᱪᱷᱟᱹᱛᱩᱨ ᱪᱟᱵᱟᱭᱮᱱᱟ᱾ ᱦᱚᱲ ᱠᱚᱫᱚ ᱠᱚ ᱧᱤᱨ ᱦᱩᱭᱮᱱ ᱛᱟᱠᱚᱣᱟ᱾ ᱪᱟᱹᱥᱤ ᱥᱟᱥᱟᱝ ᱯᱮᱲᱟ ᱛᱟᱹᱠᱤᱱ ᱠᱤᱱ ᱞᱟᱹᱭᱟ ᱡᱮ ᱟᱹᱠᱤᱱᱟᱜ 20 ᱮᱠᱚᱨ ᱵᱟᱹᱫᱽ ᱦᱟᱥᱟ ᱠᱟᱴᱟᱣ ᱠᱷᱟᱹᱛᱤᱨ ᱥᱚᱵᱚᱨᱱᱟᱠᱷᱟ ᱱᱟᱹᱭ ᱨᱮ ᱢᱮᱥᱟᱭᱮᱱᱟ᱾ ᱵᱟᱫ ᱵᱟᱹᱠᱤ ᱵᱟᱹᱫᱽ ᱦᱟᱥᱟ ᱨᱮᱫᱚ ᱡᱟᱦᱟᱸ ᱞᱮᱠᱟᱛᱮ ᱪᱟᱥ ᱠᱟᱛᱮ ᱜᱷᱟᱨᱚᱸᱡᱽ ᱠᱤᱱ ᱪᱟᱞᱟᱣᱮᱫᱼᱟ᱾ ᱩᱱᱠᱤᱱ ᱞᱮᱠᱟᱜᱮ ᱟᱨᱵᱤᱱ ᱫᱚᱱᱯᱟᱞ ᱛᱟᱹᱠᱤᱱᱟᱜ 1 ᱮᱠᱚᱨ, ᱵᱟᱥᱚᱱᱛ ᱯᱮᱲᱟ ᱛᱟᱹᱠᱤᱱᱟᱜ 7 ᱵᱤᱜᱷᱟᱹ, ᱵᱷᱟᱨᱚᱛ ᱯᱮᱲᱟ ᱛᱟᱹᱠᱤᱱᱟᱜ 20 ᱵᱤᱜᱷᱟᱹ, ᱛᱚᱯᱚᱱ ᱯᱟᱱᱰᱟ ᱛᱟᱹᱠᱤᱱᱟᱜ 10 ᱵᱤᱜᱷᱟᱹ, ᱥᱚᱛᱭᱚᱯᱟᱱ ᱯᱮᱲᱟ ᱛᱟᱹᱠᱤᱱᱟᱜ 10 ᱵᱤᱜᱷᱟᱹ, ᱟᱫᱤᱛᱭᱚ ᱥᱟᱶ ᱛᱟᱹᱠᱤᱱᱟᱜ 10 ᱵᱤᱜᱷᱟᱹ, ᱥᱤᱵ ᱥᱚᱝᱠᱚᱨ ᱯᱮᱲᱟ ᱛᱟᱹᱠᱤᱱᱟᱜ 12 ᱮᱠᱚᱨ ᱥᱟᱶᱛᱮ 196 ᱪᱟᱹᱥᱤ ᱜᱷᱟᱨᱚᱸᱡᱽ ᱠᱚᱣᱟᱜ 2000 ᱮᱠᱚᱨ ᱦᱟᱥᱟ ᱱᱟᱹᱭ ᱨᱮ ᱢᱮᱥᱟᱭᱮᱱᱟ᱾ ᱵᱮᱥᱤᱨ ᱵᱷᱟᱜᱽ ᱪᱟᱹᱥᱤ ᱠᱚᱴᱷᱮᱱ 4 ᱠᱷᱚᱱ 7 ᱵᱤᱜᱷᱟᱹ ᱦᱟᱥᱟ ᱵᱟᱧᱪᱟᱣ ᱟᱠᱟᱱᱟ, ᱡᱟᱦᱟᱸ ᱨᱮ ᱪᱟᱥᱵᱟᱥ ᱠᱟᱛᱮ ᱡᱤᱭᱚᱱ ᱠᱚ ᱠᱷᱟᱸᱰᱟᱣᱮᱫᱼᱟ᱾ মোর নাম হরিবন্ধু পৈড়া। আর তার মধ্যে আমার জমি মোটামুটি চলে গেছে সব, মোটামুটি নদীর ভিতরে আসি গেলা একদম ধার। যদি এটার কোনো বন্দোবস্ত নাই হয়, এনে গাঁটা আমার জমিটাও পাড়ে যেতে হবে। তোমার কি এখন জমিনকার রেভিনিউ দাও? হ্যাঁ। ᱥᱚᱵᱚᱨᱱᱟᱠᱷᱟ ᱱᱟᱹᱭ ᱛᱮ ᱠᱟᱴᱟᱣ ᱠᱚ ᱧᱮᱞᱛᱮ ᱥᱟᱞ 2007 ᱨᱮ ᱡᱚᱞ ᱥᱚᱝᱥᱟᱫᱷᱚᱱ ᱵᱤᱵᱷᱟᱜᱽ ᱠᱚᱣᱟᱜ ᱥᱚᱨᱱᱚᱨᱮᱠᱷᱟ ᱯᱚᱨᱤᱭᱳᱡᱚᱱᱟ ᱯᱟᱦᱴᱟ ᱠᱷᱚᱱ ᱢᱚᱦᱚᱞᱰᱟᱝᱨᱤ ᱟᱨ ᱵᱟᱢᱰᱚᱞ ᱨᱮ ᱵᱟᱲ ᱥᱩᱨᱚᱠᱷᱟᱛᱢᱚᱠ ᱭᱳᱡᱚᱱᱟ ᱨᱮᱱᱟᱜ ᱥᱣᱤᱠᱨᱤᱛᱤ ᱠᱚ ᱧᱟᱢ ᱞᱮᱫᱼᱟ᱾ ᱱᱟᱹᱭ ᱟᱲᱮ ᱨᱮ ᱪᱷᱚ ᱛᱚᱴᱵᱚᱱᱫ ᱵᱮᱱᱟᱣ ᱞᱮᱱᱟ, ᱢᱮᱱᱠᱷᱟᱱ ᱱᱚᱣᱟ ᱫᱚ ᱵᱮᱥ ᱵᱟᱭ ᱥᱟᱹᱵᱤᱛ ᱞᱮᱱᱟ᱾ ᱡᱳᱨ ᱛᱮ ᱞᱤᱸᱡᱤ ᱠᱷᱟᱹᱛᱤᱨ ᱠᱟᱴᱟᱣ ᱵᱟᱭ ᱵᱚᱱᱫᱚᱜ ᱠᱟᱱᱟ᱾ হেমন্ত পয়ড়া, নদী ভিতরে 5 বিঘা জাগা মোর চলি গেছে। আমার চলবা কি করি? গরিব লোক, তটবন্ধটা বাঁধা এনে গাঁটা বাঁচে। ᱪᱟᱹᱥᱤ ᱠᱚ ᱪᱤᱱᱛᱟᱹ ᱨᱮ ᱢᱮᱱᱟᱜ ᱠᱚᱣᱟ, ᱪᱮᱫᱟᱜ ᱥᱮ ᱵᱟᱹᱭ ᱵᱟᱹᱭ ᱛᱮ ᱱᱚᱣᱟ ᱵᱟᱱᱟᱨ ᱟᱹᱛᱩ ᱱᱟᱹᱭ ᱨᱮ ᱢᱮᱥᱟᱜ ᱞᱟᱹᱜᱤᱫᱚᱜᱼᱟ᱾ ᱦᱟᱥᱟ ᱠᱟᱴᱟᱣ ᱠᱷᱟᱹᱛᱤᱨ ᱢᱚᱦᱚᱞᱰᱟᱝᱨᱤ ᱟᱨ ᱵᱟᱢᱰᱚᱞ ᱥᱩᱨ ᱨᱮ ᱥᱚᱵᱚᱨᱱᱟᱠᱷᱟ ᱱᱟᱹᱭ ᱫᱚ ᱟᱹᱰᱤ ᱜᱮ ᱢᱟᱨᱟᱝ ᱮᱱᱟ᱾ ᱱᱚᱣᱟ ᱠᱷᱟᱹᱛᱤᱨ ᱞᱮᱛᱟᱲ ᱜᱮ ᱠᱟᱴᱟᱣ ᱵᱟᱲᱦᱟᱣ ᱤᱫᱤᱜ ᱠᱟᱱᱟ᱾ ᱪᱟᱹᱥᱤ ᱠᱚᱣᱟᱜ ᱞᱟᱹᱭ ᱠᱟᱱᱟ ᱡᱮ ᱱᱚᱝᱠᱟ ᱚᱵᱚᱥᱛᱟ ᱜᱮ ᱡᱩᱫᱤ ᱛᱟᱦᱮᱱᱟ, ᱮᱱᱠᱷᱟᱱ ᱟᱞᱮᱭᱟᱜ ᱡᱚᱛᱚ ᱦᱟᱥᱟ ᱱᱟᱹᱭ ᱨᱮ ᱢᱮᱥᱟᱜᱼᱟ᱾ ᱵᱟᱲᱟᱭ ᱡᱚᱝ ᱨᱮᱭᱟᱜ ᱠᱟᱛᱷᱟ ᱠᱟᱱᱟ ᱡᱮ ᱥᱟᱞ 1921 ᱨᱮ ᱦᱮᱡ ᱞᱮᱱ ᱵᱟᱱ ᱛᱮ ᱱᱟᱹᱭ ᱫᱷᱟᱨᱮ ᱨᱮ ᱛᱟᱦᱮᱸ ᱠᱟᱱ ᱟᱹᱛᱩ ᱠᱟᱢᱟᱨ ᱟᱨᱟ, ᱞᱟᱞ ᱴᱤᱠᱨᱤ, ᱢᱚᱦᱮᱥᱯᱩᱨ, ᱥᱚᱱᱟᱯᱮᱴᱤᱭᱟ, ᱵᱟᱞᱤᱯᱟᱞ ᱟᱨ ᱥᱟᱢᱵᱟᱞᱥᱟᱦᱤ ᱟᱹᱛᱩ ᱠᱚ ᱪᱟᱵᱟᱭᱮᱱᱟ᱾ ᱚᱱᱟ ᱠᱚᱨᱮᱱ ᱟᱹᱛᱩ ᱨᱤᱱ ᱦᱚᱲ ᱫᱚ ᱥᱩᱨ ᱨᱮᱱᱟᱜ ᱟᱹᱛᱩ ᱟᱨ ᱠᱤᱪᱷᱩ ᱜᱟᱱ ᱦᱚᱲ ᱫᱚ ᱩᱲᱤᱥᱥᱟ ᱥᱮᱫ ᱠᱚ ᱧᱤᱨ ᱮᱱᱟ᱾ ᱟᱹᱛᱩ ᱦᱚᱲ ᱠᱚᱫᱚ ᱱᱟᱣᱟ ᱱᱟᱣᱟ ᱟᱹᱛᱩ ᱨᱮᱠᱚ ᱛᱟᱦᱮᱱ ᱠᱟᱱ ᱟᱹᱛᱩ ᱨᱮᱱᱟᱜ ᱧᱩᱛᱩᱢ ᱫᱚ ᱢᱚᱦᱚᱞ ᱰᱟᱝᱨᱤ ᱠᱚ ᱫᱚᱦᱚ ᱞᱟᱜᱼᱟ᱾ ᱱᱤᱛᱚᱜ ᱢᱚᱦᱚᱞ ᱰᱟᱝᱨᱤ ᱟᱹᱛᱩ ᱥᱮᱫ ᱦᱚᱸ ᱦᱟᱥᱟ ᱠᱟᱴᱟᱣ ᱫᱚ ᱞᱚᱜᱚᱱ ᱜᱮ ᱵᱟᱲᱦᱟᱜ ᱠᱟᱱᱟ᱾ आशीष पैड़ा, मोहलडंगरी गांव के रहने वाला हूं। मेरा ठाकुरदला के नाम पर 11 एकड़ ज़मीन था। अभी शायद हम लोग के पास 1 एकड़ ज़मीन भी नहीं बचा, सब नदी के अंदर हो गया। अगर इस तटबंदी जो पुराना वाला हुआ है, अगर उसका मरम्मती ठीक से नहीं हुआ तो लगता है 2-4 साल के बाद मोहलडंगरी गांव तक नदी आ जाएगा। और जो भी ज़मीन गया है नदी के अंदर, उसका मतलब खजना हम लोग अभी तक भुगतान कर रहे हैं। ᱡᱷᱟᱲᱠᱷᱚᱸᱰ ᱯᱚᱱᱚᱛ ᱨᱮᱭᱟᱜ ᱥᱟᱢᱟᱝ ᱥᱤᱝᱵᱷᱩᱢ ᱡᱤᱞᱟ ᱜᱳᱲᱟᱵᱟᱱᱫᱟᱨ ᱯᱨᱚᱠᱷᱚᱸᱰ ᱨᱮ 11 ᱱᱚᱵᱷᱮᱢᱵᱚᱨ 2023 ᱦᱤᱞᱳᱜ ᱟᱠᱷᱤᱞ ᱵᱷᱟᱨᱚᱛᱤᱭᱚ ᱥᱟᱱᱛᱟᱲᱤ ᱞᱮᱠᱷᱚᱠ ᱥᱚᱝᱜᱷ ᱠᱚᱣᱟᱜ ᱡᱷᱟᱲᱠᱷᱚᱸᱰ ᱥᱟᱠᱷᱟ ᱯᱟᱦᱴᱟ ᱠᱷᱚᱱ ᱢᱤᱫ ᱢᱟᱦᱟ ᱥᱟᱱᱛᱟᱲᱤ ᱥᱟᱦᱤᱛᱭᱚ ᱥᱚᱝᱜᱳᱥᱴᱷᱤ ᱴᱚᱴᱷᱟᱠᱤᱭᱟᱹ ᱥᱟᱶᱦᱮᱫ ᱟᱠᱷᱲᱟ ᱨᱮᱱᱟᱜ ᱦᱮᱯᱨᱟᱣ ᱠᱚ ᱫᱚᱦᱚ ᱞᱟᱜᱼᱟ᱾ ᱠᱟᱨᱭᱚᱠᱨᱚᱢ ᱨᱮᱱᱟᱜ ᱩᱫᱽᱜᱷᱟᱴᱚᱱ ᱫᱚ ᱛᱤᱞᱠᱟᱹ ᱢᱟᱹᱡᱷᱤ, ᱥᱤᱫᱩ ᱠᱟᱹᱱᱦᱩ, ᱨᱟᱢᱫᱟᱥ ᱴᱩᱰᱩ ᱨᱟᱹᱥᱠᱟᱹ ᱟᱨ ᱯᱚᱱᱰᱤᱛ ᱨᱚᱜᱷᱩᱱᱟᱛᱷ ᱢᱩᱨᱢᱩ ᱛᱮᱠᱚᱣᱟᱜ ᱪᱤᱛᱟᱹᱨ ᱨᱮ ᱯᱩᱥᱯᱟᱧᱡᱚᱞᱤ ᱠᱚ ᱮᱢ ᱠᱮᱜᱼᱟ᱾ ᱥᱚᱝᱜᱷ ᱠᱚᱣᱟᱜ ᱡᱷᱟᱲᱠᱷᱚᱸᱰ ᱥᱟᱠᱷᱟ ᱥᱟᱞᱟᱠᱟᱨ ᱵᱷᱩᱡᱚᱱ ᱴᱩᱰᱩ ᱛᱤᱠᱤᱱ ᱫᱚ ᱞᱮᱠᱷᱚᱠ ᱥᱚᱝᱜᱷ ᱨᱮᱱᱟᱜ ᱩᱫᱽᱫᱮᱥᱥᱚ ᱠᱤᱱ ᱮᱢ ᱠᱮᱜᱼᱟ᱾ ᱩᱱᱠᱤᱱ ᱠᱤᱱ ᱞᱟᱹᱭ ᱠᱮᱜᱼᱟ ᱡᱮ ᱢᱤᱫ ᱯᱟᱹᱨᱥᱤ ᱢᱤᱫ ᱪᱤᱠᱤ ᱦᱚᱨᱮ ᱩᱫᱩᱜ ᱚᱞ ᱪᱤᱠᱤ ᱨᱮᱱᱟᱜ ᱢᱩᱠᱷᱭᱚ ᱯᱚᱦᱚᱴ ᱛᱮ ᱠᱟᱹᱢᱤ ᱠᱚ ᱮᱦᱚᱵ ᱠᱮᱜᱼᱟ᱾ ᱞᱮᱠᱷᱚᱠ ᱥᱚᱝᱜᱷ ᱠᱚᱣᱟᱜ ᱪᱷᱩᱴᱟᱹᱣ ᱛᱮ ᱯᱚᱥᱪᱤᱢ ᱵᱟᱝᱜᱟᱞ ᱠᱷᱚᱱ ᱮᱦᱚᱵ ᱠᱟᱛᱮ ᱡᱚᱛᱚ ᱥᱟᱱᱛᱟᱲ ᱯᱚᱱᱚᱛ ᱠᱚᱨᱮ ᱩᱪᱪᱚ ᱥᱤᱠᱪᱷᱟ ᱥᱛᱚᱨ ᱨᱮ ᱥᱟᱱᱛᱟᱲᱤ ᱯᱟᱹᱨᱥᱤ ᱯᱟᱲᱦᱟᱣ ᱠᱚ ᱮᱦᱚᱵ ᱠᱮᱜᱼᱟ᱾ ᱥᱟᱦᱤᱛᱭᱚ ᱟᱠᱟᱫᱮᱢᱤ ᱱᱚᱣᱟ ᱫᱤᱞᱞᱤ ᱫᱟᱨᱟᱭ ᱛᱮ ᱯᱨᱚᱛᱮᱠ ᱵᱚᱪᱷᱚᱨ ᱨᱟᱥᱴᱨᱤᱭᱚ ᱥᱛᱚᱨ ᱨᱮ ᱥᱟᱱᱛᱟᱲᱤ ᱯᱟᱹᱨᱥᱤ ᱥᱟᱶᱛᱮ 24 ᱯᱟᱹᱨᱥᱤ ᱛᱮ ᱞᱮᱠᱷᱚᱱ ᱠᱨᱤᱛᱤ ᱞᱟᱹᱜᱤᱫ ᱥᱤᱨᱯᱷᱟᱹ ᱠᱚ ᱮᱢᱚᱜᱼᱟ᱾ ᱥᱟᱱᱛᱟᱲᱤ ᱯᱟᱹᱨᱥᱤ ᱠᱚ ᱥᱚᱢᱢᱟᱱᱡᱚᱱᱚᱠ ᱯᱚᱦᱪᱟᱱ ᱧᱟᱢ ᱞᱟᱹᱜᱤᱫ ᱵᱮᱥᱤ ᱠᱷᱚᱱ ᱵᱮᱥᱤ ᱦᱚᱲ ᱠᱚ ᱥᱟᱦᱤᱛᱭᱚ ᱵᱤᱠᱟᱥ ᱨᱮ ᱡᱳᱜᱽᱫᱟᱱ ᱮᱢᱚᱜ ᱫᱚᱨᱠᱟᱨᱚᱜ ᱠᱟᱱᱟ᱾ ᱠᱟᱨᱭᱚᱠᱨᱚᱢ ᱨᱮ ᱟᱛᱳ ᱚᱲᱟᱜ ᱠᱚᱨᱮᱱ ᱚᱱᱚᱞᱤᱭᱟᱹ ᱠᱚ ᱫᱟᱣ ᱠᱚ ᱧᱟᱢ ᱠᱮᱜᱼᱟ᱾ ᱩᱱᱠᱩᱣᱟᱜ ᱚᱞ ᱟᱠᱟᱱ ᱚᱱᱚᱬᱦᱮ, ᱠᱟᱹᱦᱱᱤ, ᱜᱟᱭᱟᱱ ᱨᱮᱱᱟᱜ ᱚᱝᱥ, ᱱᱤᱵᱚᱱᱫᱷ ᱮᱢᱟᱱ ᱛᱮᱭᱟᱜ ᱚᱰᱚᱠ ᱨᱮᱱᱟᱜ ᱢᱚᱠᱟ ᱠᱚ ᱧᱟᱢ ᱠᱮᱜᱼᱟ᱾ ᱢᱳᱦᱚᱱ ᱪᱚᱸᱫᱽᱨᱚ ᱵᱟᱥᱠᱮ ᱛᱟᱹᱠᱤᱱ ᱫᱚ ᱡᱟᱱᱟᱢ ᱯᱟᱹᱨᱥᱤ ᱨᱮ ᱡᱳᱨ ᱮᱢ ᱠᱟᱛᱮ ᱠᱤᱱ ᱢᱮᱱ ᱠᱮᱜᱼᱟ ᱡᱮ ᱚᱞ ᱯᱟᱲᱦᱟᱣ ᱠᱟᱛᱮ ᱡᱟᱦᱟᱸ ᱛᱤᱱᱟᱹᱜ ᱥᱮᱬᱟ ᱯᱚᱫᱽ ᱜᱮᱢ ᱧᱟᱢ, ᱢᱮᱱᱠᱷᱟᱱ ᱱᱤᱡᱮᱨᱟᱜ ᱡᱟᱱᱟᱢ ᱯᱟᱹᱨᱥᱤ ᱛᱤᱥ ᱦᱚᱸ ᱟᱞᱚᱯᱮ ᱦᱤᱲᱤᱧᱟ᱾ ᱠᱟᱨᱭᱚᱠᱨᱚᱢ ᱨᱮᱫᱚ ᱢᱩᱠᱷᱭᱚ ᱨᱩᱯ ᱛᱮᱠᱚ ᱛᱟᱦᱮᱸᱜᱼᱟ ᱵᱷᱩᱡᱚᱝ ᱴᱩᱰᱩ, ᱢᱳᱦᱚᱱ ᱪᱚᱸᱫᱽᱨᱚ ᱵᱟᱥᱠᱮ, ᱢᱤᱨᱡᱟ ᱢᱩᱨᱢᱩ, ᱨᱟᱢᱪᱚᱸᱫᱽᱨᱚ ᱦᱟᱸᱥᱫᱟ, ᱢᱟᱫᱷᱚᱵ ᱢᱩᱨᱢᱩ, ᱫᱩᱠᱷᱤᱭᱟ ᱦᱟᱸᱥᱫᱟ, ᱠᱟᱸᱫᱽᱨᱩ ᱦᱮᱢᱵᱨᱚᱢ, ᱱᱚᱱᱫᱚᱞᱟᱞ ᱢᱟᱦᱟᱞᱤ ᱟᱨᱦᱚᱸ ᱮᱢᱟᱱ ᱛᱮᱠᱚ ᱛᱟᱦᱮᱸᱜᱼᱟ᱾ ᱱᱚᱵ ᱠᱩᱢᱟᱨ ᱵᱟᱥᱠᱮ, ᱵᱟᱞᱤᱨᱟᱢ ᱦᱮᱢᱵᱨᱚᱢ, ᱜᱳᱯᱤᱱᱟᱛᱷ ᱦᱮᱢᱵᱨᱚᱢ, ᱡᱚᱫᱩᱱᱟᱛᱷ ᱢᱩᱨᱢᱩ, ᱥᱟᱞᱠᱷᱩ ᱢᱩᱨᱢᱩ, ᱥᱚᱢᱵᱨᱟ ᱵᱟᱥᱠᱮ, ᱢᱤᱨᱡᱟ ᱢᱩᱨᱢᱩ, ᱨᱟᱢᱪᱚᱸᱫᱽᱨᱚ ᱦᱟᱸᱥᱫᱟ, ᱵᱤᱨᱮᱱ ᱢᱟᱱᱰᱤ ᱛᱮᱠᱚ ᱠᱚ ᱞᱟᱹᱭ ᱠᱮᱜᱼᱟ ᱡᱮ ᱯᱚᱥᱪᱤᱢ ᱵᱟᱝᱜᱟᱞ ᱨᱮ ᱥᱟᱱᱛᱟᱲᱤ ᱯᱟᱹᱨᱥᱤ ᱢᱟᱫᱽᱫᱷᱚᱢ ᱛᱮ ᱯᱚᱦᱞᱤ ᱥᱛᱚᱨ ᱠᱷᱚᱱ ᱵᱤᱥᱥᱚᱵᱤᱫᱽᱫᱟᱞᱚᱭ ᱫᱷᱟᱹᱵᱤᱡ ᱚᱞ ᱯᱟᱲᱦᱟᱣ ᱠᱚ ᱪᱟᱞᱟᱜ ᱠᱟᱱᱟ᱾ ᱚᱞ ᱪᱤᱠᱤ ᱵᱟᱲᱟᱭ ᱠᱚ ᱭᱳᱜᱽᱭᱚᱫᱷᱟᱨᱤ ᱢᱟᱪᱮᱛ ᱠᱚ ᱵᱟᱦᱟᱞᱤ ᱠᱮᱫ ᱠᱚᱣᱟ᱾ ᱯᱚᱥᱪᱤᱢ ᱵᱟᱝᱜᱟᱞ ᱨᱮ ᱥᱟᱱᱛᱟᱲᱤ ᱮᱠᱟᱰᱮᱢᱤ ᱨᱮᱱᱟᱜ ᱠᱚ ᱜᱚᱴᱷᱚᱱ ᱟᱠᱟᱫᱼᱟ᱾ ᱡᱷᱟᱲᱠᱷᱚᱸᱰ ᱥᱚᱨᱠᱟᱨ ᱯᱟᱦᱴᱟ ᱠᱷᱚᱱ ᱱᱚᱝᱠᱟᱱᱟᱜ ᱠᱟᱹᱢᱤ ᱠᱚ ᱵᱟᱭ ᱠᱟᱹᱢᱤ ᱟᱠᱟᱫᱼᱟ, ᱡᱟᱦᱟᱸ ᱫᱚ ᱫᱩᱠ ᱨᱮᱱᱟᱜ ᱠᱟᱛᱷᱟ ᱠᱟᱱᱟ᱾